ᱮ, ᱪᱟᱢᱮᱞᱤ᱾ ᱪᱟᱢᱮᱞᱤ᱾ ᱪᱮᱫ ᱪᱤᱠᱟᱹᱭᱮᱱᱟ, ᱴᱮᱯᱟ? ᱪᱟᱢᱮᱞᱤ, ᱚᱠᱟᱛᱮᱢ ᱥᱮᱱᱚᱜ ᱠᱟᱱᱛᱮ? ᱚᱠᱟᱛᱮ ᱵᱟ? ᱦᱳᱭ? ᱤᱧ ᱫᱚ ᱛᱚᱣᱟ ᱟᱹᱜᱩᱧ ᱪᱟᱞᱟᱜ ᱠᱟᱱᱟ᱾ ᱛᱚᱣᱟ ᱟᱹᱜᱩ ᱵᱟ? ᱦᱳᱭ, ᱰᱟᱹᱝᱨᱤ ᱛᱚᱣᱟ᱾ ᱟᱢ ᱫᱚ ᱱᱮᱛᱟᱨ ᱫᱚ ᱟᱫᱚ ᱫᱤᱱ ᱜᱮ ᱛᱚᱣᱟᱢ ᱧᱩᱭᱮᱫᱼᱟ ᱵᱟ? ᱦᱳᱭ, ᱟᱫᱚ ᱪᱮᱦᱨᱟ ᱧᱚᱜ ᱧᱮᱞᱚᱜ ᱠᱷᱟᱹᱛᱤᱨ᱾ ᱦᱮᱸ, ᱚᱱᱟ ᱛᱚᱣᱟ ᱧᱩ ᱛᱮᱜᱮ ᱱᱮᱛᱟᱨ ᱫᱚ ᱪᱚᱨᱚᱠ ᱪᱤᱠᱟᱹᱲᱮᱢ ᱧᱮᱞ ᱤᱫᱤᱜ ᱠᱟᱱᱟ ᱵᱟ? ᱟᱨ ᱵᱟ ᱪᱮᱫ? ᱚᱱᱟ ᱛᱚᱣᱟ ᱧᱩ ᱠᱷᱟᱹᱛᱤᱨ ᱜᱮ ᱥᱤᱠᱲᱤᱡ ᱠᱚᱫᱚ ᱠᱚ ᱞᱮᱸᱡᱮᱱ ᱤᱫᱤᱜ ᱠᱟᱱᱟ ᱛᱷᱚᱛᱱᱟ ᱨᱮᱫᱚ ᱵᱟ? ᱦᱮᱸ᱾ ᱢᱤᱫ ᱫᱤᱱ ᱜᱟᱱ ᱤᱧ ᱦᱚᱸ ᱚᱱᱟ ᱛᱷᱚᱛᱱᱟ ᱪᱮᱛᱟᱱ ᱨᱮ ᱞᱮᱸᱡᱮᱱ ᱦᱚᱪᱚᱧ ᱢᱮᱥᱮ᱾ ᱛᱷᱚᱛᱱᱟ ᱪᱮᱛᱟᱱ ᱨᱮ? ᱦᱳᱭ᱾ ᱟᱢ ᱫᱚ ᱪᱮᱫ ᱛᱷᱚᱛᱱᱟ ᱪᱮᱛᱟᱱ ᱫᱮᱡᱚᱜᱼᱟ, ᱞᱮᱸᱡᱮᱫ ᱥᱟᱱᱟ? ᱵᱟᱝᱟ, ᱤᱧᱟᱹᱜ ᱞᱩᱴᱤ ᱞᱮᱸᱡᱮᱫ ᱦᱚᱪᱚᱭ ᱢᱮᱥᱮ᱾ ᱪᱮᱫ ᱠᱚᱢ ᱨᱚᱲᱮᱫᱼᱟ ᱚᱱᱟ ᱦᱟᱱᱛᱮ ᱱᱟᱛᱮ ᱫᱚ? ᱮ ᱪᱟᱢᱮᱞᱤ᱾ ᱪᱮᱫ ᱪᱤᱠᱟᱹᱭᱮᱱᱟ? ᱪᱟᱢᱮᱞᱤ, ᱥᱮᱛᱟᱜ ᱟᱹᱭᱩᱵ ᱥᱤᱸᱜᱟᱹᱲ ᱧᱩᱛᱟᱹᱛ ᱥᱟᱨᱟ ᱜᱷᱟᱹᱲᱤ ᱜᱮ ᱟᱢᱟᱜ ᱠᱟᱛᱷᱟᱧ ᱩᱭᱦᱟᱹᱨᱮᱜᱼᱟ, ᱵᱩᱡᱷᱟᱹᱣ? ᱤᱧᱟᱹᱜ ᱠᱟᱛᱷᱟ? ᱟᱢ ᱡᱩᱫᱤᱢ ᱞᱟᱹᱭᱟ, ᱟᱢᱟᱜ ᱛᱚᱣᱟ ᱦᱚᱸ ᱠᱟᱹᱴᱤᱡ ᱢᱤᱢᱤᱫ ᱫᱷᱟᱣ ᱦᱟᱹᱴᱤᱧᱟᱹᱧ ᱢᱮᱥᱮ᱾ ᱤᱧᱟᱹᱜ ᱛᱚᱣᱟ? ᱚᱱᱟ ᱴᱤᱯᱷᱤᱱ ᱨᱮᱱᱟᱜ᱾ ᱚᱦᱚ, ᱚᱱᱟ ᱠᱟᱛᱷᱟ ᱞᱟᱹᱭ ᱢᱮ, ᱵᱟᱹᱱᱩᱜ ᱫᱚ ᱱᱚᱣᱟ ᱫᱚ᱾ ᱟᱫᱚ ᱟᱹᱜᱩᱢ ᱥᱮᱱᱚᱜ ᱟᱨ ᱫᱚ᱾ ᱚᱱᱟ ᱫᱚ ᱯᱩᱭᱥᱟᱹ ᱛᱮᱞᱮ ᱟᱹᱜᱩᱭᱮᱫᱟ, ᱢᱟᱜᱽᱲᱟ ᱛᱤᱧ ᱮᱢᱟᱢᱟ ᱵᱟ? ᱯᱩᱭᱥᱟᱹ? ᱟᱫᱚ? ᱛᱤᱨᱮᱢ ᱨᱩᱣᱟᱹᱲ ᱛᱮ? ᱨᱩᱣᱟᱹᱲᱟᱹᱧ ᱦᱟᱸᱜ, ᱚᱱᱟ ᱫᱚ ᱪᱮᱫᱟᱜ ᱤᱧ ᱞᱟᱹᱭᱟᱢᱟ ᱤᱧ ᱫᱚ? ᱟᱢ ᱫᱚ ᱪᱟᱞᱟᱜ ᱠᱟᱹᱱᱟᱹᱧ, ᱤᱧ ᱫᱚ ᱟᱪᱪᱷᱟ᱾ ᱨᱚᱯᱚᱲ ᱞᱟᱹᱜᱤᱫ ᱴᱟᱭᱤᱢ ᱦᱳᱭ, ᱵᱟᱹᱱᱩᱜᱼᱟ᱾ ᱫᱩ, ᱫᱩ, ᱥᱮᱱᱚᱜ ᱢᱮ᱾ ᱪᱟᱞᱟᱜ ᱠᱟᱹᱱᱟᱹᱧ᱾ ᱫᱩ, ᱥᱮᱱᱚᱜ ᱢᱮ᱾ ᱥᱟᱲᱟ, ᱥᱟᱲᱟ, ᱚᱠᱟ ᱞᱮᱠᱟᱢ ᱢᱚᱱᱮ ᱠᱟᱹᱫᱤᱧᱟ ᱪᱟᱢᱮᱞᱤ? ᱦᱤᱡᱩᱜ ᱢᱮ, ᱱᱚᱣᱟ ᱦᱚᱨ ᱛᱮᱜᱮ ᱦᱟᱸᱜ ᱮᱢ ᱨᱩᱣᱟᱹᱲᱟ, ᱵᱮᱥ ᱴᱷᱤᱠᱤᱧ ᱵᱟᱰᱟᱭᱟ᱾ ᱛᱟᱲᱟᱜ ᱟᱢ, ᱱᱚᱜᱼᱚᱭ ᱱᱚᱛᱮ ᱨᱤᱧ ᱛᱟᱲᱟᱜ ᱟᱢᱟ, ᱟᱨ ᱡᱩᱫᱤ ᱡᱷᱚᱛᱚ ᱛᱚᱣᱟ ᱵᱟᱹᱧ ᱧᱩ ᱪᱟᱵᱟ ᱠᱟᱜ ᱛᱟᱢᱟ, ᱛᱚᱵᱮᱢ ᱴᱷᱤᱠᱟᱹᱭᱤᱧᱟ᱾ ᱟᱨ ᱠᱟᱹᱡ ᱤᱧ ᱢᱚᱴᱟ ᱧᱚᱜᱚᱜᱼᱟ, ᱵᱟᱠᱚ ᱯᱚᱥᱚᱱᱟᱹᱧ ᱠᱟᱱᱟ᱾ ᱢᱚᱴᱟ ᱧᱚᱜᱚᱜ ᱟᱹᱧ ᱡᱩᱫᱤ, ᱟᱨ ᱠᱟᱹᱡ ᱵᱚᱰᱤ ᱵᱤᱞᱰᱟᱨ ᱤᱧ ᱵᱮᱱᱟᱜ ᱠᱷᱟᱱ ᱫᱚ, ᱱᱤᱦᱟᱹᱛᱤ ᱠᱩᱲᱤ ᱠᱚ ᱯᱷᱤᱫᱟ ᱩᱛᱟᱹᱨᱚᱜᱼᱟ᱾ ᱦᱮᱱᱰᱥᱚᱢ ᱜᱤᱧ ᱧᱮᱞᱚᱜᱼᱟ᱾ ᱟᱨ ᱯᱩᱭᱥᱟᱹ ᱵᱟᱹᱱᱩᱜ ᱛᱮ ᱤᱧ ᱦᱚᱸ ᱛᱚᱣᱟ ᱵᱟᱹᱧ ᱧᱩ ᱫᱟᱲᱮᱭᱟᱜ ᱠᱟᱱᱟ᱾ ᱪᱟᱢᱮᱞᱤ ᱜᱮᱸᱰᱟᱣ ᱠᱟᱛᱮ ᱨᱮᱦᱚᱸᱧ ᱧᱩᱭ ᱛᱟᱭᱟ ᱛᱚ᱾ ᱡᱟᱦᱟᱸ ᱜᱚᱫ ᱟᱠᱟᱱ ᱜᱮ, ᱦᱟᱯᱮ ᱱᱚᱛᱮ ᱨᱤᱧ ᱛᱟᱲᱟᱜ ᱦᱟᱛᱟᱲ ᱠᱚᱜᱼᱟ᱾ ᱵᱟᱯᱨᱮ, ᱱᱚᱣᱟ ᱴᱟᱺᱰᱤ ᱦᱚᱸ ᱪᱮᱫ ᱮᱢ ᱢᱮᱱᱟ? ᱭᱟ, ᱞᱟᱹᱭ ᱟᱛᱮ ᱦᱤᱡᱩᱜ ᱢᱮ, ᱚᱱᱟ ᱦᱚᱸ ᱵᱟᱝᱟ᱾ ᱠᱷᱟᱹᱞᱤ ᱰᱤᱭᱩᱴᱤ ᱠᱚ ᱵᱮᱠᱟᱨ ᱩᱛᱟᱹᱨ ᱮᱱᱟ ᱛᱤᱧ ᱮᱸᱜᱟᱛᱮ᱾ ᱦᱟᱯᱮᱧ ᱵᱚᱞᱚ ᱞᱮᱱ ᱜᱮ, ᱵᱟᱠᱷᱟᱱ ᱵᱟᱭ ᱜᱟᱱᱚᱜᱼᱟ᱾ ᱵᱩᱡᱩᱨ ᱩᱛᱟᱹᱨᱚᱜᱼᱟ ᱵᱟᱠᱷᱟᱱ ᱦᱟᱸᱜ᱾ ᱭᱟ, ᱪᱟᱢᱮᱞᱤ ᱫᱚᱭ ᱜᱟᱸᱰᱟᱣ ᱠᱤᱫᱤᱧᱟᱭ ᱥᱮ ᱪᱮᱫ? ᱱᱤᱛ ᱫᱷᱟᱹᱵᱤᱡ ᱦᱚᱸ ᱵᱟᱭ ᱨᱩᱣᱟᱹᱲ ᱞᱮᱱᱟ᱾ ᱟᱹᱰᱤ ᱢᱩᱥᱠᱤᱞ᱾ ᱛᱟᱞᱟ ᱜᱷᱚᱱᱴᱟ ᱜᱟᱱᱤᱧ ᱛᱟᱺᱜᱤ ᱠᱮᱫᱮ ᱨᱮᱦᱚᱸ ᱵᱟᱭ ᱥᱮᱴᱮᱨ ᱞᱮᱱᱟ᱾ ᱦᱟᱯᱮ ᱟᱨ ᱢᱤᱫ ᱜᱷᱟᱹᱲᱤᱡ ᱤᱧ ᱛᱟᱺᱜᱤᱭᱮᱭᱟ, ᱯᱟᱞᱮ ᱦᱤᱡᱩᱜ ᱠᱟᱱ ᱜᱮᱭᱟᱭ᱾ ᱟᱨ ᱵᱟᱠᱷᱟᱡ ᱫᱚ ᱪᱮᱫ, ᱟᱨ ᱵᱟᱠᱷᱟᱡ ᱫᱚ ᱡᱟᱦᱟᱸ ᱛᱤᱥ ᱡᱟᱦᱟᱸ ᱨᱮᱜᱮᱧ ᱧᱟᱢᱮᱭᱟ, ᱤᱱ ᱦᱤᱞᱳᱜ ᱜᱮ ᱯᱩᱨᱟᱹ ᱡᱚᱵᱚᱨᱫᱚᱥᱛ, ᱡᱚᱵᱚᱨᱫᱚᱥᱛᱤᱧ ᱜᱚᱜ ᱮᱭᱟ᱾ ᱚᱠᱟ ᱞᱮᱠᱟᱭ ᱢᱚᱱᱮ ᱠᱟᱹᱫᱤᱧᱟ᱾ ᱟᱨ ᱢᱤᱫ ᱜᱷᱟᱹᱲᱤᱡ ᱤᱧ ᱛᱟᱺᱜᱤᱭᱮᱭᱟ, ᱦᱟᱯᱮ ᱥᱮ ᱦᱤᱡᱩᱜ ᱠᱟᱱᱟᱭ ᱥᱮ ᱵᱟᱝᱟ᱾ ᱦᱟᱯᱮ ᱱᱚᱛᱮ ᱨᱮᱜᱮᱧ ᱩᱠᱩ ᱦᱟᱛᱟᱲᱚᱜᱼᱟ᱾ लेकिन एक सेकंड। ᱪᱟᱢᱮᱞᱤ, ᱪᱟᱢᱮᱞᱤ᱾ ᱡᱚᱛᱚ ᱛᱚᱣᱟᱭ ᱦᱤᱨᱤᱡ ᱪᱟᱵᱟ ᱦᱚᱪᱚ ᱠᱤᱫᱤᱧᱟ ᱡᱟᱞ ᱪᱟᱴᱟ ᱫᱚ᱾ ᱱᱮ, ᱱᱟᱥᱮᱱᱟᱜ ᱥᱟᱨᱮᱡ ᱟᱠᱟᱱᱟ᱾ ᱵᱟᱠ! ᱤᱧ ᱫᱚ ᱵᱟᱝ, ᱛᱤᱱᱟᱹᱜ ᱰᱷᱮᱨ ᱴᱟᱠᱟ ᱛᱤᱧ ᱟᱹᱜᱩ ᱞᱮᱜᱼᱟ ᱵᱟᱲᱟᱭᱟᱢ ᱥᱮ? ᱨᱟᱝᱠᱷᱟ ᱪᱟᱴᱟ ᱫᱚ ᱪᱟᱴᱚᱜ ᱵᱟᱲᱟᱭᱮᱜᱼᱟᱭ᱾ ᱵᱟᱢ ᱞᱟᱹᱭᱟᱫᱤᱧᱟ ᱦᱟᱹᱴᱤᱧᱟᱢ ᱠᱤ ᱩᱱᱟᱹᱜ? ᱪᱮᱫ ᱠᱷᱟᱹᱛᱤᱨ ᱚᱱᱠᱟᱢ ᱵᱚᱛᱚᱨ ᱦᱚᱪᱚ ᱠᱤᱫᱤᱧᱟ? ᱡᱚᱛᱚ ᱦᱤᱨᱤᱡ ᱪᱟᱵᱟᱭᱮᱱᱟ ᱵᱟ? ᱟᱨ ᱵᱟ ᱪᱮᱫᱟᱜ? ᱪᱤᱠᱟᱹᱛᱮ ᱚᱲᱟᱜ ᱤᱧ ᱪᱟᱞᱟᱜ ᱞᱟᱹᱭ ᱢᱮᱥᱮ? ᱦᱮᱸ? ᱮᱜᱮᱨᱤᱧᱟ ᱠᱚ ᱦᱟᱸᱜ᱾ ᱟᱞᱚᱢ ᱴᱮᱱᱥᱚᱱᱚᱜᱼᱟ ᱪᱟᱢᱮᱞᱤ, ᱟᱞᱚᱢ ᱴᱮᱱᱥᱚᱱᱚᱜᱼᱟ᱾ ᱢᱟᱲᱟᱝ ᱱᱟᱥᱮᱱᱟᱜ ᱱᱚᱣᱟ ᱥᱚᱨᱵᱚᱛ ᱜᱚᱫ ᱠᱟᱜ ᱢᱮ, ᱱᱟᱥᱮᱱᱟᱜ ᱥᱟᱨᱮᱡ᱾ ᱚᱱᱟ ᱦᱤᱨᱤᱡ ᱛᱚᱣᱟ ᱠᱚᱫᱚ ᱤᱧ ᱫᱚ ᱵᱟᱹᱧ ᱧᱩᱭᱟ᱾ ᱦᱮᱸ? ᱟᱢ ᱡᱩᱫᱤᱢ ᱫᱟᱲᱮᱭᱟᱜ ᱠᱟᱱ ᱠᱷᱟᱱ ᱯᱩᱭᱥᱟᱹ ᱤᱢᱟᱹᱧ ᱢᱮ, ᱟᱨᱦᱚᱸ ᱫᱚᱥᱨᱟ ᱛᱚᱣᱟᱧ ᱟᱹᱜᱩᱭᱟ᱾ ᱪᱷᱤ, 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 ᱛᱤᱱᱟᱹᱜ ᱨᱟᱝᱠᱷᱟ ᱦᱚᱲ ᱢᱟᱥᱮ, ᱛᱚᱣᱟ ᱠᱚᱫᱚ ᱡᱤᱵᱚᱱ ᱨᱮᱢ ᱧᱮᱞᱟᱱ ᱛᱟᱦᱮᱸᱫ ᱥᱮ ᱵᱟᱝ? ᱧᱮᱞ ᱫᱩᱧ ᱧᱮᱞ ᱠᱟᱣᱱᱟ ᱵᱩᱡᱷᱟᱹᱣ, ᱢᱮᱱᱠᱷᱟᱱ ᱱᱮ ᱡᱮ ᱟᱢᱟᱜ ᱛᱚᱣᱟ ᱨᱮ ᱡᱟᱦᱟᱸ ᱴᱮᱥᱴ ᱢᱮᱱᱟᱜᱼᱟ, ᱚᱱᱟ ᱢᱤᱫᱴᱮᱡ ᱵᱷᱮᱜᱟᱨ ᱜᱮᱭᱟ ᱵᱩᱡᱷᱟᱹᱣ᱾ ᱤᱧᱟᱜ ᱛᱚᱣᱟ? ᱢᱟᱱᱮ ᱚᱱᱮ ᱡᱮᱢ ᱟᱹᱜᱩ ᱠᱮᱫ ᱫᱚ, ᱱᱚᱣᱟ ᱫᱚ ᱟᱫᱚ ᱚᱠᱚᱭ ᱦᱚᱲᱟᱜ ᱛᱚᱣᱟᱧ ᱞᱟᱹᱭᱟ? ᱵᱟᱝᱟ, ᱰᱟᱹᱝᱨᱤᱭᱟᱜ ᱛᱚᱣᱟ᱾ ᱦᱳᱭ ᱡᱮ ᱟᱢ ᱠᱤᱨᱤᱧ ᱠᱟᱛᱮᱢ ᱟᱹᱜᱩ ᱠᱮᱜᱼᱟ ᱯᱟᱨᱟ᱾ ᱦᱳᱭ᱾ ᱚᱱᱟ ᱠᱷᱟᱹᱛᱤᱨᱤᱧ ᱞᱟᱹᱭᱮᱫᱼᱟ, ᱛᱤᱱᱟᱹᱜ ᱛᱮᱢ ᱟᱹᱜᱩ ᱞᱮᱫ ᱛᱮ? ᱛᱤᱱᱟᱹᱜ? ᱦᱳᱭ᱾ ᱛᱤᱱᱟᱹᱜ ᱛᱮᱢ ᱟᱹᱜᱩ ᱞᱮᱜᱼᱟ? 50 ᱴᱟᱠᱟ ᱨᱮᱱᱟᱜ ᱛᱚᱣᱟᱧ ᱟᱹᱜᱩ ᱞᱮᱜᱼᱟ᱾ 50 ᱴᱟᱠᱟ ᱨᱮᱱᱟᱜ ᱵᱟ? ᱟᱨ ᱵᱟᱪᱮᱛᱟ᱾ ᱦᱳᱭ, ᱡᱟᱦᱟᱸ ᱠᱟᱱ ᱜᱮ ᱟᱫᱚ᱾ ᱤᱧ ᱴᱷᱮᱱ ᱢᱟ ᱯᱩᱭᱥᱟᱹ ᱵᱟᱹᱱᱩᱜᱼᱟ, ᱪᱤᱠᱟᱹᱛᱮ ᱛᱚᱣᱟ ᱫᱩᱥᱨᱟᱧ ᱠᱤᱨᱤᱧ ᱤᱫᱤᱭᱟ? ᱴᱷᱤᱠ ᱜᱮᱭᱟ, ᱱᱚᱣᱟ ᱴᱤᱯᱷᱤᱱ ᱠᱚ, ᱦᱮᱸ? ᱱᱚᱣᱟ ᱡᱟᱦᱟᱸ ᱥᱟᱨᱮᱡ ᱟᱠᱟᱱᱟ, ᱱᱚᱣᱟ ᱠᱚᱧ ᱤᱫᱤᱭᱮᱜᱼᱟ, ᱦᱮᱸ? ᱚᱱᱟ ᱯᱩᱭᱥᱟᱹ ᱫᱚ ᱦᱟᱸᱜ ᱤᱧᱤᱧ ᱮᱢᱟᱢᱟ, ᱵᱩᱡᱷᱟᱹᱣ? ᱵᱟᱝᱟ ᱛᱚ, ᱤᱧ ᱫᱚ ᱛᱚᱣᱟ ᱜᱮ ᱛᱤᱧ ᱫᱚᱨᱠᱟᱨ᱾ ᱵᱟᱝᱟ, ᱯᱩᱭᱥᱟᱹ ᱜᱤᱧ ᱮᱢᱟᱢᱟ᱾ ᱯᱩᱭᱥᱟᱹ? ᱛᱚᱵᱮ ᱫᱮ, ᱱᱤᱛᱚᱜ ᱜᱮ ᱮᱢᱟᱹᱧ ᱢᱮ, ᱱᱤᱛᱚᱜ ᱪᱟᱞᱟᱣ ᱠᱟᱛᱮᱧ ᱟᱹᱜᱩᱭᱟ᱾ ᱯᱷᱳᱱ ᱱᱚᱢᱵᱚᱨ ᱛᱟᱢ ᱫᱮ᱾ ᱯᱷᱳᱱ ᱱᱚᱢᱵᱚᱨ ᱫᱚᱢ ᱪᱤᱠᱟᱹᱭᱟ? ᱯᱩᱭᱥᱟᱹᱢ ᱮᱢᱟᱹᱧᱟ, ᱯᱩᱭᱥᱟᱹ ᱪᱟᱞᱟᱣ ᱠᱟᱛᱮ ᱤᱧ ᱯᱷᱳᱱ ᱯᱮ ᱛᱤᱧ ᱵᱷᱮᱡᱟᱭᱟ ᱥᱮ? ᱱᱮᱛᱟᱨ ᱫᱚ ᱯᱷᱳᱱ ᱯᱮ ᱡᱩᱜᱽ ᱫᱚ, 5 ᱴᱟᱠᱟ, 1 ᱴᱟᱠᱟ ᱦᱚᱸ ᱯᱷᱳᱱ ᱯᱮ ᱛᱮᱠᱚ ᱵᱷᱮᱡᱟᱭᱟ᱾ ᱠᱚᱢ ᱟᱫᱚ, ᱱᱚᱢᱵᱚᱨ ᱠᱚᱭ ᱥᱟᱱᱟᱭᱮᱫ ᱢᱮ ᱵᱟᱢ ᱞᱟᱹᱭᱮᱜᱼᱟ? ᱦᱟᱱᱟ ᱱᱚᱣᱟᱭ ᱪᱷᱚᱵᱤᱭᱮᱜᱼᱟ᱾ ᱵᱟᱝᱟ ᱪᱟᱢᱮᱞᱤ, ᱥᱟᱹᱨᱤᱧ ᱞᱟᱹᱭᱮᱜᱼᱟ, ᱢᱟᱱᱮ ᱱᱚᱢᱵᱚᱨ ᱫᱚ ᱵᱟᱝᱟ, ᱢᱟᱱᱮ ᱵᱷᱮᱡᱟᱭᱟᱹᱧ ᱪᱤᱠᱟᱹᱛᱮ? ᱚᱱᱟ ᱯᱷᱳᱱ ᱯᱮ ᱱᱚᱢᱵᱚᱨ ᱮᱢ ᱤᱢᱟᱹᱧᱟ ᱛᱚᱵᱮᱧ ᱤᱧ ᱫᱚ ᱯᱩᱭᱥᱟᱹ ᱜᱮᱛᱤᱧ ᱫᱚᱨᱠᱟᱨ᱾ ᱛᱚᱵᱮ ᱫᱚ ᱱᱚᱝᱠᱟ ᱜᱮ ᱫᱤᱱ ᱦᱤᱞᱳᱜ ᱧᱟᱯᱟᱢᱚᱜ ᱦᱤᱡᱩᱜ᱾ ᱧᱟᱯᱟᱢ ᱯᱷᱟᱯᱟᱢ ᱠᱚᱫᱚ ᱵᱟᱹᱧ ᱦᱮᱡ ᱫᱟᱲᱮᱭᱟᱜᱼᱟ᱾ ᱢᱮᱛᱟᱢ ᱠᱟᱹᱱᱟᱹᱧ, ᱤᱧ ᱯᱩᱭᱥᱟᱹ ᱤᱢᱟᱹᱧ ᱢᱮ, ᱵᱟᱠᱷᱟᱱ ᱛᱚᱣᱟ ᱧᱟᱢ ᱠᱟᱜ ᱛᱤᱧ ᱢᱮ, ᱵᱟᱠᱷᱟᱱ ᱡᱟᱦᱟᱸ ᱛᱚᱣᱟ ᱫᱚ ᱚᱠᱟ ᱠᱷᱚᱱᱤᱧ ᱮᱢᱟᱢᱟ? ᱟᱢ ᱜᱮᱢ ᱞᱟᱹᱭᱟ, ᱤᱢᱟᱹᱧ ᱢᱮ, ᱚᱠᱟ ᱠᱷᱚᱱᱤᱧ ᱮᱢᱟᱢᱟ ᱢᱟᱥᱮ? ᱚᱠᱟ ᱠᱷᱚᱱᱮᱢ ᱤᱢᱟᱹᱧᱟ? ᱦᱤᱨᱤᱡ ᱫᱟᱢ ᱫᱟᱲᱮᱭᱟᱜᱼᱟ᱾ ᱤᱧ ᱫᱚ ᱰᱟᱹᱝᱨᱤ ᱦᱮᱱᱟᱜ ᱠᱚᱛᱤᱧᱟ ᱥᱮ ᱢᱮᱨᱚᱢ ᱦᱮᱱᱟᱜ ᱠᱚᱛᱤᱧᱟ, ᱠᱟᱰᱟ ᱦᱮᱱᱟᱜ ᱠᱚᱛᱤᱧᱟ, ᱚᱠᱚᱭᱤᱧ ᱩᱫᱷᱟᱹᱨ ᱠᱚᱣᱟ? ᱟᱫᱚ ᱦᱤᱨᱤᱡ ᱢᱟᱲᱟᱝ ᱨᱮᱱᱟᱜ ᱢᱟ ᱵᱟᱢ ᱪᱤᱱᱛᱟᱹ ᱞᱮᱫᱼᱟ, ᱪᱤᱞᱤ ᱦᱚᱸ ᱵᱟᱹᱱᱩᱜ ᱠᱚ ᱛᱟᱢᱟ, ᱪᱤᱠᱟᱹᱛᱮ ᱛᱚᱣᱟᱢ ᱮᱢ ᱨᱩᱣᱟᱹᱲ ᱠᱟᱜ ᱛᱤᱧᱟ? ᱪᱤᱠᱟᱹᱛᱤᱧ ᱮᱢ ᱞᱮᱱᱟ? ᱞᱟᱹᱭ ᱢᱮᱭᱟ ᱞᱟᱝᱟ᱾ ᱞᱟᱹᱭᱧᱟᱢ ᱠᱷᱟᱹᱞᱤ᱾ ᱚᱠᱚᱭ ᱴᱷᱮᱱ? ᱦᱟᱱᱮ ᱦᱤᱡᱩᱜ ᱠᱟᱱ ᱫᱚ, ᱩᱱᱤ ᱦᱚᱲ ᱴᱷᱮᱱᱤᱧ ᱞᱟᱹᱭ ᱢᱮᱭᱟ᱾ ᱞᱟᱹᱭᱟᱹᱧ ᱢᱮ᱾ ᱵᱚᱛᱚᱨᱚᱜ ᱠᱟᱹᱱᱟᱹᱧ᱾ ᱪᱟᱞᱟᱜ ᱠᱟᱹᱱᱟᱹᱧ, ᱞᱟᱹᱭ ᱢᱤᱭᱟᱹᱧ ᱦᱟᱸᱜ᱾ ᱞᱟᱹᱭᱟᱹᱧ ᱢᱮ᱾ ᱵᱚᱛᱚᱨᱚᱜ ᱠᱟᱹᱱᱟᱹᱧ ᱥᱮ ᱪᱮᱫ? ᱠᱷᱟᱹᱞᱤ ᱤᱧ ᱜᱮ ᱢᱤᱛᱟᱹᱧ ᱠᱟᱱᱟ, ᱮᱢ ᱠᱟᱜ ᱛᱤᱧ ᱢᱮ ᱛᱚᱣᱟ, ᱛᱚᱣᱟ᱾ ᱚᱠᱟ ᱦᱤᱨᱤᱡ ᱮᱱᱟ ᱚᱱᱟ ᱫᱚ ᱚᱠᱟᱧ ᱡᱟᱞ ᱠᱮᱜᱼᱟ ᱚᱱᱟ ᱫᱚᱧ ᱛᱷᱩ ᱨᱩᱣᱟᱹᱲᱟᱢᱟ ᱥᱮ ᱪᱮᱫ? ᱠᱟᱛᱷᱟ ᱵᱟᱭ ᱵᱩᱡᱷᱟᱹᱣ ᱫᱟᱲᱮᱭᱟᱜ ᱠᱟᱱᱟᱭ ᱠᱷᱟᱹᱞᱤ᱾ ᱱᱚᱢᱵᱚᱨᱤᱧ ᱠᱚᱭᱮ ᱠᱟᱱ ᱠᱷᱟᱱᱮ ᱵᱤᱸᱰᱩᱡ ᱟᱹᱧ ᱠᱟᱱᱟᱭ᱾ ᱱᱚᱢᱵᱚᱨ ᱦᱟᱛᱟᱣ ᱠᱟᱛᱮᱫ ᱜᱤᱧ ᱛᱟᱦᱮᱱᱟ, ᱪᱮᱫ ᱞᱮᱠᱟᱢ ᱵᱩᱡᱷᱟᱹᱣ ᱠᱟᱫᱤᱧᱟ? ᱦᱟᱭ ᱦᱟᱭ ᱨᱮ ᱥᱳᱱᱟ ᱢᱤᱨᱩ ᱜᱟᱛᱮ ᱠᱟᱹᱧ ᱢᱮ, ᱫᱩᱞᱟᱹᱲᱟᱹᱧ ᱢᱮ, ᱫᱚᱦᱚ ᱠᱟᱢᱟᱹᱧ ᱟᱢ ᱫᱚ ᱡᱷᱟᱠᱟ ᱡᱷᱟᱠ᱾ ᱧᱟᱯᱟᱢ ᱛᱚᱨᱟᱢ ᱪᱚᱯᱚᱡ ᱠᱮᱫᱟ ᱤᱧᱟᱜ ᱞᱚᱞᱤ ᱯᱚᱯ᱾ ᱮ ᱵᱟᱝ ᱪᱤᱱᱦᱟᱹᱯ ᱦᱚᱲ᱾ ᱦᱚᱸ᱾ ᱮ ᱵᱟᱯ ᱨᱮ, ᱵᱟᱝ ᱪᱤᱱᱦᱟᱹᱯ ᱦᱚᱲᱮ ᱢᱮᱛᱟᱜ ᱫᱤᱧ ᱫᱚ᱾ ᱮ ᱯᱮᱲᱟ ᱫᱟᱫᱟ ᱛᱟᱨᱟ ᱦᱚᱦᱚᱧ ᱢᱮᱥᱮ, ᱜᱟᱱᱚᱜᱼᱟ ᱦᱩᱱᱟᱹᱝ᱾ ᱢᱟ ᱞᱟᱹᱭ ᱵᱤᱱ ᱢᱟ, ᱪᱮᱫ ᱞᱮᱠᱟᱞᱤᱧ ᱥᱟᱦᱟᱡᱽᱡᱚ ᱵᱤᱱᱟ? ᱠᱟᱹᱴᱤᱡ ᱛᱟᱞᱟᱝ ᱥᱟᱦᱟᱡᱽᱡᱚ ᱞᱤᱧ ᱵᱤᱱ᱾ ᱩᱱᱤ ᱦᱚᱲ ᱵᱤᱱ ᱧᱮᱞ ᱟᱠᱟᱱᱟ ᱩᱱᱤ? ᱚ, ᱩᱱᱤ ᱦᱚᱲ ᱛᱤᱸᱜᱩ ᱟᱠᱟᱱᱟ ᱵᱟᱝ? ᱩᱱᱤ ᱞᱟᱡ ᱴᱮᱵᱨᱚ ᱜᱮᱛᱟᱭ ᱫᱚ, ᱦᱳᱭ, ᱦᱳᱭ, ᱦᱳᱭ᱾ ᱟᱨᱟᱜ ᱫᱚᱛᱚ ᱦᱚᱨᱚᱜ ᱠᱟᱜ ᱫᱚ᱾ ᱟᱪᱪᱷᱟ᱾ ᱩᱱᱤ ᱥᱮ ᱟᱹᱰᱤ ᱡᱳᱨᱮ ᱯᱟᱨᱤᱥᱟᱱ ᱟᱠᱟᱫ ᱞᱤᱧᱟ᱾ ᱪᱮᱫ ᱠᱚ ᱚᱱᱠᱟᱭ ᱯᱟᱨᱤᱥᱟᱱ ᱠᱮᱫ ᱵᱤᱱᱟ? ᱡᱷᱚᱛᱚ ᱛᱚᱣᱟ ᱧᱩ ᱪᱟᱵᱟ ᱠᱮᱫ ᱛᱟᱹᱞᱤᱧᱟ᱾ ᱟᱯᱮ ᱫᱚ ᱪᱮᱫ ᱛᱚᱣᱟ ᱯᱷᱮᱠᱴᱨᱤ ᱢᱮᱱᱟᱜ ᱛᱮ? ᱛᱚᱣᱟ ᱯᱷᱮᱠᱴᱨᱤ ᱠᱚᱫᱚ ᱵᱟᱹᱱᱩᱜ ᱛᱟᱞᱮᱭᱟ᱾ ᱟᱫᱚ? ᱤᱧ ᱫᱚ ᱪᱟᱞᱟᱣ ᱞᱮᱱᱟ ᱛᱚᱣᱟ ᱠᱤᱨᱤᱧ᱾ ᱦᱚᱸ᱾ ᱟᱫᱚ ᱡᱷᱚᱛᱚ ᱛᱚᱣᱟ ᱦᱤᱨᱤᱡ ᱪᱟᱵᱟ ᱦᱚᱪᱚ ᱠᱤᱫᱤᱧᱟ, ᱟᱨᱦᱚᱸ ᱧᱩᱭᱮᱫ ᱛᱤᱧᱟ, ᱟᱨᱦᱚᱸᱭ ᱪᱟᱴᱚᱜᱮᱜᱼᱟ᱾ ᱳᱦᱳ, ᱱᱮᱛᱟᱨ ᱠᱚᱲᱟ ᱢᱟ ᱚᱱᱟ ᱛᱟᱠᱚ ᱜᱮ ᱵᱩᱫᱷᱤ ᱢᱟ ᱟᱫᱚ᱾ ᱪᱚᱞᱚ ᱥᱮ ᱠᱟᱹᱴᱤᱡ ᱪᱟᱞᱟᱣ ᱠᱟᱛᱮ ᱩᱱᱤ ᱫᱷᱚᱢᱠᱟᱣ ᱧᱚᱜᱮ ᱛᱮ, ᱟᱫᱚ ᱯᱩᱭᱥᱟᱹ ᱠᱚᱭᱟᱹᱧ ᱵᱤᱱ᱾ ᱴᱷᱤᱠ ᱜᱮᱭᱟ, ᱪᱚᱞᱚ ᱞᱟᱝ ᱪᱟᱞᱟᱣ ᱞᱮᱱ᱾ ᱟᱹᱰᱤ ᱡᱳᱨᱮ ᱵᱚᱫᱢᱟᱥᱟ᱾ ᱦᱚᱸ, ᱫᱮᱞᱟ ᱦᱤᱡᱩᱜ ᱵᱤᱱ᱾ ᱫᱮᱞᱟᱝ, ᱵᱮᱥ ᱞᱮᱠᱟᱧ ᱮᱢᱟᱭ ᱠᱟᱱᱟ ᱛᱮᱦᱮᱧ ᱫᱚ ᱱᱟᱦᱟᱜ᱾ ᱫᱮᱞᱟ ᱦᱤᱡᱩᱜ ᱵᱤᱱ, ᱫᱮᱞᱟ᱾ ᱦᱚᱸ, ᱦᱚᱸ᱾ ᱚᱠᱟ ᱞᱮᱠᱟ ᱯᱮ ᱵᱷᱟᱹᱵᱤ ᱠᱟᱹᱫᱤᱧᱟ ᱤᱧ ᱡᱮ ᱟᱹᱰᱤ ᱵᱚᱛᱚᱨᱚᱜ ᱦᱚᱲ ᱯᱮ ᱵᱷᱟᱹᱵᱤ? ᱱᱩᱭ ᱜᱮ, ᱦᱳᱭ᱾ ᱟᱹᱵᱤᱱ ᱜᱮ ᱵᱚᱭᱦᱟ ᱵᱟᱝ? ᱦᱮᱸ? ᱟᱹᱵᱤᱱ ᱠᱟᱱᱟ ᱵᱤᱱ ᱛᱚ? ᱚᱠᱚᱭ ᱵᱚᱭᱦᱟ? ᱡᱟᱦᱟᱸᱭ ᱵᱚᱭᱦᱟ ᱜᱮ ᱦᱩᱭᱮᱱ, ᱦᱮᱸ? ᱱᱩᱭᱟᱜ ᱯᱨᱟᱭ ᱪᱮᱫ ᱮᱢ ᱦᱤᱨᱤᱡ ᱟᱠᱟᱫ ᱛᱟᱭ ᱟᱨ ᱪᱮᱫ ᱠᱚᱢ ᱠᱚᱭᱮ ᱠᱟᱱᱟ? ᱪᱮᱫ ᱤᱧ ᱦᱤᱨᱤᱡ ᱠᱟᱜᱼᱟ ᱟᱨ ᱪᱮᱫ ᱠᱚᱧ ᱠᱚᱭᱮ ᱠᱟᱱᱟ? ᱞᱟᱹᱭ ᱢᱮ ᱞᱚᱜᱚᱱ᱾ ᱟᱹᱰᱤ ᱢᱩᱥᱠᱤᱞ ᱠᱟᱛᱷᱟ ᱫᱚ ᱟᱢᱟᱜ ᱦᱟᱱᱟ ᱱᱟᱣᱟ ᱢᱮ ᱫᱚᱥᱤᱧ ᱠᱟᱱ ᱫᱚ᱾ ᱟᱫᱚ ᱱᱩᱭ ᱫᱚ ᱞᱟᱹᱭᱟᱹᱧ ᱠᱟᱱ ᱫᱚᱭ᱾ ᱪᱮᱫ ᱤᱧ ᱦᱤᱨᱤᱡ ᱠᱟᱜᱼᱟ? ᱪᱮᱫ ᱦᱚᱸ ᱦᱤᱨᱤᱡ ᱫᱚ ᱵᱟᱝᱟ, ᱟᱡᱛᱮ ᱦᱤᱨᱤᱡ ᱟᱠᱟᱱᱟ, ᱵᱩᱡᱷᱟᱹᱣ? ᱟᱡᱛᱮ ᱦᱤᱨᱤᱡ ᱟᱠᱟᱱᱟ᱾ ᱟᱡ ᱜᱮ ᱪᱚᱢᱠᱟᱣ ᱦᱚᱪᱚ ᱱᱚᱜᱼᱚ ᱱᱚᱣᱟ ᱴᱤᱯᱷᱤᱱ ᱨᱮ ᱛᱚᱣᱟᱭ ᱟᱹᱜᱩᱭᱮᱫ ᱛᱟᱦᱮᱸᱫ᱾ ᱦᱩᱭᱱᱟ? ᱦᱚᱸ᱾ ᱱᱚᱣᱟ ᱟᱡ ᱮ ᱜᱷᱚᱞᱴᱟᱣ ᱧᱩᱨ ᱠᱮᱜᱼᱟ᱾ ᱤᱧ ᱫᱚ ᱠᱷᱟᱹᱞᱤᱧ ᱢᱮᱛᱟᱭ ᱠᱟᱱᱟ, "ᱮ ᱪᱟᱢᱮᱞᱤ", ᱠᱷᱟᱹᱞᱤ ᱦᱚᱦᱚ ᱛᱮ ᱤᱧ ᱦᱚᱦᱚ ᱟᱫᱮᱭᱟ᱾ ᱟᱫᱚ ᱱᱚᱜᱼᱚᱭ, ᱪᱤᱠᱟᱹᱛᱮ ᱵᱟᱢ ᱵᱚᱛᱚᱨᱚᱜᱼᱟ ᱞᱟᱹᱭ ᱢᱮᱥᱮ? ᱱᱚᱰᱮ ᱚᱵᱟᱜ ᱟᱠᱟᱱᱟ, ᱚᱱᱛᱮ ᱠᱷᱚᱱᱤᱧ ᱦᱤᱡᱩᱜ ᱠᱟᱱ ᱛᱟᱦᱮᱸᱫ᱾ ᱦᱮᱸ᱾ ᱟᱫᱚ ᱴᱟᱴᱠᱟ ᱜᱮ ᱪᱚᱢᱠᱟ ᱦᱩᱨᱤᱭᱟᱫ ᱫᱤᱧᱟ᱾ ᱟᱫᱚ ᱵᱟᱹᱧ ᱚᱱᱟ ᱵᱚᱛᱚᱨ ᱛᱮᱜᱮᱧ ᱧᱩᱨ ᱠᱮᱜᱼᱟ᱾ ᱟᱢ ᱫᱚ ᱱᱚᱝᱠᱟᱢ ᱤᱭᱟᱹᱜ ᱠᱟᱱᱟ ᱵᱟᱝ? ᱦᱮᱸ᱾ ᱯᱩᱨᱟᱹ ᱠᱩᱢᱵᱽᱲᱩ ᱞᱮᱠᱟ, ᱦᱮᱸ? ᱠᱩᱢᱵᱽᱲᱩ ᱠᱚᱫᱚ ᱵᱟᱝᱟ, ᱵᱮᱥ ᱛᱮᱜᱮ᱾ ᱛᱟᱯᱚᱨᱮ ᱵᱮᱥ ᱛᱮᱞᱤᱧ ᱪᱷᱤᱸᱰᱟᱹᱣ ᱠᱮᱜᱼᱟ ᱨᱚᱯᱚᱲ, ᱢᱮᱛᱟᱭ ᱠᱟᱹᱱᱟᱹᱧ, "ᱯᱷᱳᱱ ᱱᱚᱢᱵᱚᱨ ᱛᱮᱫ ᱤᱢᱟᱹᱧ ᱢᱮ, ᱯᱷᱳᱱ ᱯᱮ ᱛᱮ ᱯᱩᱭᱥᱟᱹᱧ ᱵᱷᱮᱡᱟ ᱟᱢᱟ᱾" ᱪᱮᱫᱟᱜ ᱯᱷᱳᱱ ᱱᱚᱢᱵᱚᱨ ᱤᱧ ᱮᱢᱟᱭᱟ? ᱟᱫᱚ ᱯᱷᱳᱱ ᱱᱚᱢᱵᱚᱨ ᱦᱟᱛᱟᱣ ᱛᱤᱧ ᱫᱚ ᱫᱤᱱ ᱦᱟᱸᱜ ᱫᱤᱱ ᱥᱟᱨᱟᱭ ᱯᱷᱳᱱᱟᱹᱧᱟ᱾ ᱵᱟᱥ, ᱤᱧ ᱯᱩᱨᱟᱹᱧ ᱴᱷᱤᱠᱟᱹ ᱞᱮᱜᱼᱟ ᱱᱚᱣᱟ ᱠᱟᱛᱷᱟ᱾ ᱱᱚᱣᱟ ᱥᱮ? ᱟᱫᱚ? ᱟᱫᱚ ᱟᱢ ᱫᱚ ᱚᱠᱟ ᱪᱮᱫ ᱠᱷᱟᱹᱛᱤᱨᱮᱢ ᱫᱟᱹᱲ ᱦᱮᱡ ᱟᱠᱟᱱᱟ ᱱᱚᱰᱮ ᱫᱚ? ᱤᱧ ᱪᱟᱞᱟᱣ ᱞᱮᱱᱟ ᱰᱤᱭᱩᱴᱤ, ᱵᱩᱡᱷᱟᱹᱣ? ᱦᱮᱸ᱾ ᱟᱨ ᱩᱱᱤ ᱫᱚ ᱠᱷᱟᱲᱟ ᱧᱮᱞᱚᱜ ᱠᱟᱱ ᱫᱚ, ᱦᱮᱸ᱾ ᱤᱧᱟᱹᱜ ᱰᱤᱭᱩᱴᱤ ᱚᱸᱰᱮ ᱯᱟᱲᱟᱣ ᱞᱮᱱᱟ᱾ ᱟᱪᱪᱷᱟ᱾ ᱟᱫᱚᱧ ᱪᱟᱞᱟᱣ ᱞᱮᱱᱟ ᱚᱱᱛᱮ ᱠᱟᱹᱴᱤᱡ ᱴᱟᱺᱰᱤ ᱡᱚᱝ ᱦᱟᱞᱟ᱾ ᱤᱧ ᱨᱩᱣᱟᱹᱲ ᱠᱟᱱ ᱡᱚᱠᱷᱚᱱ ᱱᱩᱭ ᱧᱟᱢ ᱠᱤᱫᱤᱧᱟ᱾ ᱴᱟᱺᱰᱤ ᱡᱚᱝ ᱮᱢ ᱪᱟᱞᱟᱜ? ᱦᱳᱭ᱾ ᱵᱷᱟᱹᱜᱤ ᱴᱷᱤᱠᱮᱢ ᱟᱹᱨᱩᱵ ᱟᱠᱟᱱᱟ ᱥᱮ? ᱦᱮᱸ, ᱟᱹᱨᱩᱵ ᱟᱠᱟᱱᱟ᱾ ᱟᱹᱨᱩᱵ ᱯᱷᱟᱨᱪᱟ᱾ ᱧᱮᱞ ᱠᱮᱫᱮᱭᱟ ᱵᱤᱱ, ᱚᱠᱟ ᱞᱮᱠᱟ ᱮᱴᱟᱜ ᱮᱴᱟᱜ ᱠᱟᱛᱷᱟᱭ ᱮᱴᱟᱜ ᱮᱴᱟᱜ ᱦᱟᱸᱰᱮ ᱴᱟᱺᱰᱤ ᱡᱚᱝ ᱵᱟᱞᱟᱭ ᱦᱚᱦᱚ ᱟᱹᱜᱩ ᱠᱟᱫᱮᱭᱟ᱾ ᱱᱚᱰᱮ ᱦᱟᱸᱜ ᱴᱟᱺᱰᱤᱭᱟᱢᱟᱭ ᱦᱟᱸᱜ ᱱᱚᱰᱮᱢ ᱦᱚᱦᱚ ᱟᱹᱜᱩ ᱠᱟᱫᱮᱭᱟ᱾ ᱧᱮᱞ ᱢᱮ ᱪᱮᱫ ᱠᱚᱭ ᱥᱟᱵ ᱟᱠᱟᱫᱼᱟ᱾ ᱧᱮᱞ ᱟᱢ ᱫᱚ ᱱᱚᱣᱟ ᱪᱮᱫ ᱠᱟᱱᱟ? ᱚᱠᱚᱭᱟᱜ ᱫᱚᱛᱚ ᱱᱚᱣᱟ ᱫᱚ? ᱭᱟ, ᱚᱱᱟ ᱫᱚ ᱤᱧᱟᱹᱜ ᱰᱤᱭᱩᱴᱤ ᱫᱚᱛᱚ ᱠᱟᱱᱟ ᱛᱤᱧ᱾ ᱢᱟᱱᱮ ᱰᱨᱟᱭᱵᱷᱟᱨ ᱠᱟᱱᱟᱢ? ᱭᱟ᱾ ᱵᱟᱝᱟ᱾ ᱟᱫᱚ? ᱯᱩᱞᱤᱥ ᱠᱟᱹᱱᱟᱹᱧ, ᱯᱩᱞᱤᱥ᱾ ᱪᱮᱫ ᱞᱮᱠᱟᱢ ᱢᱚᱱᱮᱧ ᱠᱟᱱᱟ? ᱯᱩᱞᱤᱥ ᱠᱟᱱᱟ ᱵᱤᱱ? ᱦᱚᱸ, ᱯᱩᱞᱤᱥ ᱠᱟᱹᱱᱟᱹᱧ᱾ ᱯᱩᱞᱤᱥ? ᱟᱹᱰᱤ ᱦᱚᱲᱤᱧ ᱦᱚᱦᱚ ᱟᱹᱜᱩ ᱠᱟᱫᱮᱭᱟ᱾ ᱯᱩᱞᱤᱥ ᱮᱢ ᱦᱚᱦᱚ ᱟᱹᱜᱩ ᱠᱟᱫᱮᱭᱟ? ᱟᱫᱚ? ᱯᱩᱞᱤᱥ ᱢᱟ ᱠᱚ ᱦᱟᱱᱛᱮ ᱨᱮᱠᱚ ᱰᱤᱭᱩᱴᱤᱭᱟ, ᱜᱟᱰᱟ ᱥᱮᱫ ᱨᱮᱢ ᱰᱤᱭᱩᱴᱤ᱾ ᱭᱟ, ᱯᱟᱨᱤᱧ ᱪᱟᱞᱟᱣ ᱞᱮᱱᱟ ᱵᱟᱨᱭᱟ᱾ ᱦᱮᱡ ᱡᱚᱝ ᱵᱟ? ᱦᱳᱭ᱾ ᱯᱩᱞᱤᱥ ᱠᱟᱱᱟᱢ? ᱯᱩᱞᱤᱥ ᱠᱟᱹᱱᱟᱹᱧ᱾ ᱤᱭᱟᱹ ᱠᱚᱢᱟ ᱵᱟᱹᱱᱩᱜ ᱛᱟᱢ ᱫᱚ, ᱵᱟᱱᱫᱩᱠ ᱠᱚᱢᱟ? ᱵᱟᱱᱫᱩᱠ ᱱᱚᱰᱮ ᱢᱮᱱᱟᱜᱼᱟ, ᱵᱟᱱᱫᱩᱠ ᱱᱚᱜᱼᱚᱭ, ᱧᱮᱞ ᱢᱮ ᱱᱚᱜᱼᱚᱭ᱾ ᱵᱟᱱᱫᱩᱠ ᱠᱚᱫᱚ ᱢᱮᱱᱟᱜᱼᱟ ᱛᱤᱧ᱾ ᱦᱟᱯᱮ, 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 ᱟᱞᱚᱢ ᱴᱷᱩᱭᱟ᱾ ᱵᱟᱢ ᱯᱟᱹᱛᱭᱟᱹᱜ ᱠᱟᱱᱟ᱾ ᱟᱞᱚᱢ ᱴᱷᱩᱭᱟ᱾ ᱤᱭᱟᱹ, ᱦᱮᱸ ᱛᱚ, ᱟᱨ ᱵᱟᱝ ᱠᱟᱱᱟᱢ ᱪᱮᱫ ᱪᱚᱝ, ᱟᱢ ᱦᱚᱨᱚᱜ ᱠᱟᱛᱮᱫ ᱵᱟᱢ ᱦᱤᱡᱩᱜ ᱠᱟᱱᱟ, ᱮᱸᱰᱮ ᱨᱮᱥᱮ ᱤᱧ ᱯᱟᱹᱛᱭᱟᱹᱣ ᱟᱢᱟ, ᱯᱩᱞᱤᱥ ᱠᱟᱱᱟᱢ᱾ ᱤᱧ ᱦᱚᱸ ᱵᱟᱹᱧ ᱵᱟᱲᱟᱭᱟ ᱯᱟᱨᱟ ᱯᱩᱞᱤᱥ ᱠᱟᱱᱟᱭ ᱢᱮᱱᱛᱮ᱾ ᱩᱱᱤ ᱢᱟ ᱧᱮᱞ ᱠᱮᱫᱮᱭᱟ ᱩᱱᱠᱤᱱ᱾ ᱦᱮᱸ, ᱦᱮᱸ᱾ ᱟᱨ ᱵᱤᱱ ᱦᱚᱨᱚᱜ ᱛᱮᱫᱚ ᱚᱠᱚᱭ ᱯᱟᱹᱛᱭᱟᱹᱣ ᱟᱢᱟᱭ ᱯᱩᱞᱤᱥ ᱢᱮᱱᱛᱮ? ᱦᱟᱯᱮ, ᱟᱢ ᱢᱟ ᱱᱤᱛ ᱢᱟ ᱤᱭᱟᱹ ᱫᱚᱛᱚᱢ ᱛᱩᱫ ᱠᱟᱜᱼᱟ᱾ ᱱᱤᱛ ᱫᱚ ᱵᱟᱝ ᱠᱟᱱᱟᱢ ᱯᱩᱞᱤᱥ᱾ ᱱᱤᱛᱚᱜ ᱫᱚ ᱵᱟᱝᱟ᱾ ᱦᱳᱭ᱾ ᱦᱟᱯᱮ ᱵᱟᱨ ᱫᱷᱟᱣ ᱜᱟᱱᱤᱧ ᱛᱷᱟᱯᱟᱱ᱾ ᱫᱷᱚᱢᱠᱟᱹᱧ ᱠᱟᱱᱟ, ᱫᱷᱚᱢᱠᱟᱹᱧ ᱠᱟᱱᱟ, ᱫᱷᱚᱢᱠᱟᱹᱧ ᱠᱟᱱᱟ᱾ ᱦᱮᱸ? ᱚᱠᱟ ᱞᱮᱠᱟᱢ ᱢᱚᱱᱮ ᱠᱮᱫᱟ? ᱯᱩᱞᱤᱥ ᱠᱟᱱᱟᱭ, ᱪᱮᱫᱟᱜ ᱱᱤᱛ ᱫᱚ ᱵᱟᱝ ᱠᱟᱱᱟᱭ᱾ ᱚᱱᱟ ᱯᱩᱞᱤᱥ ᱫᱚ ᱫᱚᱛᱚ ᱦᱚᱨᱚᱜ ᱯᱚᱨᱮ ᱠᱚ ᱯᱩᱞᱤᱥᱚᱜᱼᱟ, ᱵᱩᱡᱷᱟᱹᱣ? ᱮᱴᱟᱜ ᱴᱟᱭᱤᱢ ᱨᱮᱫᱚ ᱟᱵᱚ ᱞᱮᱠᱟᱱ ᱦᱚᱲ ᱜᱮ ᱩᱱᱠᱩ ᱦᱚᱸ ᱫᱟᱠᱟ ᱩᱛᱩ ᱠᱚ ᱡᱚᱢᱟ, ᱤᱡ ᱡᱚᱝ ᱦᱚᱸᱠᱚ ᱪᱟᱞᱟᱜᱼᱟ, ᱵᱩᱡᱷᱟᱹᱣ ᱠᱮᱜᱼᱟᱢ? ᱡᱚᱛᱚᱱᱟᱜ ᱜᱮᱠᱚ ᱪᱤᱠᱟᱹᱭᱟ᱾ ᱫᱚᱛᱚ ᱦᱚᱨᱚᱜ ᱯᱚᱨᱮ ᱫᱚ ᱥᱟᱢᱵᱲᱟᱜ ᱢᱮ, ᱵᱩᱡᱷᱟᱹᱣ? ᱚᱱᱟ ᱠᱷᱟᱹᱛᱤᱨ ᱫᱚᱛᱚ ᱦᱚᱨᱚᱜ ᱢᱟᱲᱟᱝ ᱨᱮ ᱵᱟᱨ ᱯᱮ ᱫᱷᱟᱣ ᱤᱧ ᱫᱟᱞ ᱟᱱᱟ, ᱟᱫᱚ ᱫᱷᱚᱢᱠᱟ᱾ ᱱᱤᱛᱚᱜ ᱮᱢ ᱫᱟᱞ ᱠᱮᱫᱮ ᱫᱚ ᱚᱱᱟ ᱫᱚ ᱦᱟᱸᱜ ᱵᱟᱭ ᱦᱟᱞᱟᱭᱟ ᱛᱚ, ᱵᱚᱱᱫᱩᱠ ᱠᱚ ᱫᱮᱠᱷᱟᱣᱟᱹᱧ ᱠᱟᱱᱟ᱾ ᱚᱱᱟ ᱦᱚᱨᱚᱜ ᱦᱩᱭ ᱞᱮᱜᱮ᱾ ᱢᱟ, ᱦᱚᱨᱚᱜ ᱢᱮ᱾ ᱦᱚᱨᱚᱜ ᱢᱮ ᱢᱟ᱾ ᱦᱚᱸ, ᱦᱚᱸ᱾ ᱦᱮᱸ, ᱦᱚᱨᱚᱜ ᱢᱮ᱾ ᱧᱮᱞ ᱢᱮ᱾ ᱦᱚᱪᱚ ᱢᱮᱭᱟ ᱦᱟᱸᱜ, ᱧᱮᱞ ᱢᱮ ᱦᱟᱸᱜ᱾ ᱧᱮᱞ ᱢᱤᱧ ᱦᱚᱨᱚᱜᱮᱜᱼᱟ ᱱᱟᱦᱟᱜ᱾ ᱟᱡ ᱦᱟᱯᱮ ᱦᱚᱨᱚᱜ ᱵᱟᱲᱟ ᱦᱚᱪᱚᱱ᱾ ᱱᱚᱜᱼᱚᱭ, ᱤᱭᱟᱹ, ᱱᱚᱢᱵᱚᱨ ᱛᱮᱫ ᱤᱢᱟᱹᱧ ᱢᱮ᱾ ᱱᱩᱭ ᱥᱟᱞᱟᱜ ᱫᱚ ᱪᱮᱫᱟᱜ ᱩᱱᱟᱹᱜ ᱡᱷᱟᱢᱮᱞᱟ? ᱱᱩᱭ ᱫᱚ ᱯᱩᱞᱤᱥ ᱦᱚᱲ, ᱵᱩᱡᱷᱟᱹᱣ? ᱤᱧ ᱡᱩᱫᱤ ᱡᱤᱦᱚᱞ ᱠᱚ ᱤᱫᱤᱭᱤᱧᱟ, ᱟᱢ ᱦᱚᱸ ᱡᱤᱦᱚᱞ ᱨᱮᱠᱚ ᱥᱟᱢᱵᱟᱣ ᱢᱮᱭᱟ, ᱵᱩᱡᱷᱟᱹᱣ? ᱤᱧ ᱫᱚ ᱪᱮᱫᱟᱜ ᱤᱧ ᱡᱤᱦᱚᱞᱚᱜᱼᱟ? ᱟᱢ ᱜᱮᱢ ᱵᱷᱩᱞ ᱠᱟᱜ ᱫᱚ᱾ ᱦᱮᱸ? ᱟᱢ ᱜᱮᱢ ᱵᱷᱩᱞ ᱠᱟᱜ᱾ ᱤᱧ ᱡᱩᱫᱤ ᱠᱮᱥ ᱤᱧ ᱴᱷᱩᱠᱟᱹᱣ ᱟᱢᱟ ᱥᱮ, ᱦᱮᱸ, ᱡᱮᱞ ᱠᱷᱟᱱᱟ ᱨᱮᱜᱮᱢ ᱛᱟᱦᱮᱸ ᱠᱚᱜᱼᱟ᱾ ᱪᱟᱢᱞᱤ, ᱠᱟᱛᱷᱟ ᱵᱩᱡᱷᱟᱹᱣ ᱢᱮ, ᱟᱢ ᱡᱮ ᱢᱩᱪᱟᱹᱫ ᱨᱮ ᱱᱚᱜᱼᱚᱭ ᱡᱮ ᱯᱩᱞᱤᱥᱮᱢ ᱟᱹᱜᱩ ᱠᱮᱫᱮᱭᱟ, ᱤᱧ ᱱᱤᱛᱚᱜ ᱦᱟᱸᱜ ᱠᱚ ᱯᱟᱹᱥᱤᱭᱤᱧᱟ ᱠᱚ, ᱪᱤᱠᱟᱹᱭᱤᱧᱟ, ᱢᱮᱱᱫᱚ ᱟᱢ ᱫᱚ ᱚᱯᱚᱨᱟᱫᱷᱤ ᱠᱟᱱᱟᱢ, ᱢᱟᱱᱮ ᱦᱚᱲ ᱜᱚᱡ ᱥᱟᱱᱟᱭᱮᱫ ᱢᱮᱭᱟ ᱥᱮ ᱪᱮᱫ? ᱜᱚᱡ ᱫᱚ ᱵᱟᱝᱟ, ᱤᱧ ᱫᱩᱧ ᱵᱟᱲᱟᱭ ᱛᱟᱦᱮᱸᱫ ᱥᱮ ᱩᱱᱤ ᱫᱚ ᱯᱩᱞᱤᱥ ᱠᱟᱱᱟᱭ ᱢᱮᱱᱛᱮ᱾ ᱩᱱᱤ ᱢᱟ ᱚᱱᱟ ᱥᱟᱫᱟ ᱰᱨᱮᱥ ᱛᱮ ᱤᱡ ᱡᱚᱝ ᱮ ᱪᱟᱞᱟᱣ ᱞᱮᱱ᱾ ᱢᱟᱱᱮ ᱟᱢ ᱫᱚ ᱫᱷᱚᱢᱠᱟᱣ ᱵᱟᱠᱷᱨᱟᱢ ᱟᱹᱜᱩ ᱞᱮᱫ? ᱦᱳᱭ, ᱟᱢ ᱫᱷᱚᱢᱠᱟᱣ ᱵᱟᱠᱷᱨᱟ, ᱵᱚᱛᱚᱨ ᱢᱟᱱᱮ ᱱᱤᱛ ᱡᱮ ᱤᱧ ᱦᱟᱸᱜ ᱡᱤᱦᱚᱞ ᱠᱚ ᱤᱫᱤ ᱜᱚᱫ ᱠᱟᱹᱧᱟ, ᱢᱟᱱᱮ ᱚᱱᱟᱧ ᱩᱭᱦᱟᱹᱨᱮᱜᱼᱟ, ᱟᱢ ᱦᱟᱸᱜ ᱤᱧ ᱨᱩᱣᱟᱹᱲ ᱦᱮᱡ ᱵᱟᱲᱟᱜ ᱛᱮ ᱟᱢ ᱠᱚ ᱡᱟᱶᱟᱭ ᱢᱮᱭᱟ ᱮᱴᱟᱜ ᱨᱮ, ᱠᱷᱟᱹᱞᱤ ᱢᱮᱫ ᱫᱟᱜ ᱡᱚᱨᱚᱜ ᱛᱤᱧᱟ, ᱵᱩᱡᱷᱟᱹᱣ? ᱮ ᱪᱟᱢᱞᱤ, ᱦᱤᱰᱤᱨ ᱦᱤᱰᱤᱨ, ᱤᱭᱟᱹ, ᱯᱷᱳᱱ ᱱᱚᱢᱵᱚᱨ ᱛᱮᱫ ᱤᱢᱟᱹᱧ ᱢᱮ ᱫᱮ᱾ ᱱᱩᱭᱟᱜ ᱠᱟᱛᱷᱟ ᱫᱚ ᱦᱟᱸᱜ ᱤᱧ ᱵᱩᱡᱷᱟᱹᱣᱟ᱾ ᱟᱢ ᱱᱚᱢᱵᱚᱨ ᱛᱮ ᱡᱮᱛᱮ ᱞᱚᱜᱚᱱ ᱱᱚᱢᱵᱚᱨᱮᱢ ᱤᱢᱟᱹᱧᱟ, ᱩᱱ ᱞᱚᱜᱚᱱ ᱤᱧ ᱱᱚᱰᱮ ᱠᱷᱚᱱ ᱱᱚᱣᱟ ᱡᱟᱭᱜᱟ ᱚᱪᱚᱜ ᱠᱟᱛᱮ ᱤᱧ ᱚᱴᱟᱝᱚᱜᱼᱟ ᱦᱟᱸᱜ᱾ ᱧᱮᱞ ᱢᱮᱥᱮ, ᱤᱧ ᱫᱚ ᱵᱟᱹᱧ ᱵᱟᱲᱟᱭ ᱫᱚ ᱱᱚᱢᱵᱚᱨ ᱫᱚ, ᱯᱷᱳᱱ ᱫᱚᱧ ᱟᱹᱜᱩ ᱛᱚᱨᱟ ᱟᱠᱟᱫ ᱥᱮ᱾ ᱵᱟᱭ ᱵᱟᱰᱟᱭ ᱠᱟᱜᱼᱟᱭ᱾ ᱤᱭᱟᱹ, ᱛᱚᱵᱮ ᱫᱚ, ᱤᱭᱟᱹ, ᱛᱚᱵᱮ ᱦᱟᱸᱜ ᱧᱮᱯᱮᱞᱚᱜ ᱢᱮ, ᱵᱩᱡᱷᱟᱹᱣ, ᱟᱯᱮ ᱚᱲᱟᱜ ᱦᱟᱸᱜ ᱤᱧ ᱪᱟᱞᱟᱜᱼᱟ, ᱦᱳᱭ᱾ ᱯᱩᱭᱥᱟᱹᱢ ᱮᱢᱟᱹᱧᱟ ᱥᱮ? ᱦᱚᱸ, ᱯᱩᱭᱥᱟᱹ ᱠᱚᱧ ᱤᱫᱤ ᱦᱚᱴᱚ ᱠᱟᱜᱼᱟ᱾ ᱛᱚᱣᱟ ᱠᱚ ᱰᱚᱵᱚᱞᱮᱢ ᱠᱤᱨᱤᱧ ᱟᱹᱧᱟ ᱥᱮ? ᱰᱚᱵᱚᱞ ᱰᱚᱵᱚᱞ ᱤᱧ ᱮᱢᱟᱢᱟ, ᱦᱮᱸ᱾ ᱟᱯᱮ ᱚᱲᱟᱜ ᱦᱟᱸᱜ ᱤᱧ ᱪᱟᱞᱟᱜᱼᱟ, ᱦᱮᱸ᱾ ᱚᱠᱟ ᱡᱚᱠᱷᱟᱜ ᱯᱷᱟᱸᱠᱟᱢ ᱛᱟᱦᱮᱱ ᱠᱟᱱᱟ, ᱞᱟᱹᱭ ᱢᱮ? ᱚᱠᱟ ᱡᱚᱠᱷᱟᱜ ᱤᱧ ᱫᱚ ᱚᱠᱟ ᱴᱟᱭᱤᱢ ᱨᱮ? ᱥᱮᱛᱟᱜ, ᱛᱤᱠᱤᱱ, ᱟᱹᱭᱩᱵ? ᱛᱟᱨᱟᱥᱤᱧ ᱵᱮᱲᱟ ᱫᱚ᱾ ᱛᱟᱨᱟᱥᱤᱧ ᱯᱷᱟᱸᱠᱟ? ᱦᱳᱭ, ᱫᱟᱬᱟᱱ ᱠᱚᱞᱮ ᱚᱰᱚᱠᱚᱜᱼᱟ ᱥᱮ᱾ ᱤᱱᱟᱹ ᱚᱠᱛᱚ ᱨᱮ ᱵᱟ, ᱤᱱᱟᱹ ᱚᱠᱛᱚ ᱨᱮ ᱛᱚᱵᱮᱧ ᱥᱮᱱᱚᱜᱼᱟ, ᱦᱮᱸ? ᱯᱩᱭᱥᱟᱹ ᱠᱚᱧ ᱤᱫᱤ ᱦᱚᱴᱚ ᱟᱢᱟ, ᱛᱚᱣᱟ ᱠᱚ ᱦᱟᱸᱜ, ᱦᱮᱸ? ᱦᱚᱸ, ᱴᱷᱤᱠ ᱜᱮᱭᱟ ᱛᱚᱵᱮ᱾ ᱦᱮᱸ᱾ ᱯᱩᱞᱤᱥ ᱦᱩᱭᱱᱟᱢ? ᱵᱟᱢ ᱵᱟᱲᱟᱭ ᱟᱠᱟᱫᱤᱧᱟ, ᱱᱤᱛᱚᱜ ᱮᱢ ᱵᱟᱲᱟᱭᱤᱧᱟ ᱱᱟᱦᱟᱜ᱾ ᱭᱟ, ᱧᱩᱛᱩᱢ ᱛᱤᱧ ᱞᱟᱹᱴᱩ ᱜᱩᱰᱩ, ᱤᱧ ᱵᱚᱦᱚᱜ ᱧᱩᱛᱩᱢ ᱴᱚᱴᱮ ᱴᱩᱰᱩ᱾ ᱟᱞᱮ ᱵᱟᱲᱜᱮ ᱞᱟᱛᱟᱨ ᱢᱟᱨᱟᱝ ᱟᱲᱮ ᱛᱟᱞᱮ ᱛᱷᱟᱱᱟ᱾ ᱪᱮᱫ ᱞᱮᱠᱟᱢ ᱵᱩᱡᱷᱟᱹᱣᱟ? ᱚᱸᱰᱮ ᱜᱮ ᱤᱫᱤ ᱠᱟᱛᱮ ᱞᱟᱝ ᱵᱮᱥ ᱞᱮᱠᱟ ᱞᱟᱝ ᱫᱚᱢᱟᱣ ᱢᱮᱭᱟ ᱱᱟᱦᱟᱜ᱾ ᱨᱩᱴᱤ ᱠᱚᱞᱟᱝ ᱯᱮᱥᱟᱣ ᱦᱚᱪᱚ ᱢᱮᱭᱟ᱾